ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱥᱮᱛᱟᱜ ᱵᱮᱲᱟ ᱠᱷᱚᱱ᱾ ᱟᱨ ᱧᱮᱞ ᱫᱟᱲᱮᱧ ᱠᱟᱱᱟ ᱯᱮ, ᱤᱧ ᱮᱠᱞᱟ ᱫᱚ ᱵᱟᱝᱟ, ᱥᱟᱶᱛᱮ ᱯᱩᱝᱠᱤ ᱢᱮᱱᱟᱭᱟ, ᱥᱟᱶᱛᱮ ᱢᱟ ᱢᱮᱱᱟᱭᱟ᱾ ᱟᱨ ᱱᱤᱛᱚᱜ ᱫᱚ ᱜᱟᱹᱰᱤ ᱨᱮ ᱢᱮᱱᱟᱜ ᱞᱤᱧᱟ, ᱜᱟᱹᱰᱤ ᱨᱮ ᱢᱮᱱᱟᱜ ᱞᱮᱭᱟ᱾ ᱱᱤᱛᱚᱜ ᱫᱚ ᱥᱮᱱ ᱦᱩᱭᱩᱜ ᱠᱟᱱᱟ ᱢᱩᱵᱷᱤ ᱧᱮᱞ᱾ ᱟᱨ ᱥᱳᱱᱟ ᱫᱚ ᱠᱟᱹᱴᱤᱡ ᱞᱮᱴ ᱟᱠᱟᱱᱟ, ᱞᱮᱴ ᱢᱟᱱᱮ ᱱᱚᱣᱟ ᱜᱟᱹᱰᱤ ᱨᱮ ᱵᱟᱝ ᱥᱟᱵ ᱞᱮᱱᱟᱭ, ᱛᱚ ᱱᱮᱠᱥᱴ ᱨᱮᱯᱤᱰᱳ ᱨᱮ ᱦᱤᱡᱩᱜ ᱠᱟᱱᱟᱭ ᱱᱟᱦᱟᱜ ᱩᱱᱤ ᱫᱚ᱾ ᱟᱞᱮ ᱯᱩᱱ ᱦᱚᱲ ᱪᱟᱞᱟᱜ ᱠᱟᱱᱟᱞᱮ᱾ ᱟᱨ ᱥᱟᱢᱱᱮ ᱵᱟᱹᱵᱩ ᱢᱮᱱᱟᱭ, ᱢᱟᱢᱩᱭᱤᱡ ᱠᱚᱲᱟ ᱜᱤᱫᱽᱨᱟᱹ, ᱟᱨ ᱟᱞᱮ ᱯᱮ ᱦᱚᱲ ᱢᱮᱱᱟᱜ ᱞᱮᱭᱟ ᱱᱟᱦᱟᱜ᱾ ᱛᱚ ᱠᱟᱹᱴᱤᱡ ᱠᱟᱹᱴᱤᱡ ᱥᱮᱭᱟᱨᱮᱫ ᱯᱮᱭᱟᱞᱤᱧ ᱱᱟᱦᱟᱜ, ᱪᱚᱞᱚ ᱥᱮᱱ ᱠᱟᱛᱮ ᱛᱟᱨᱯᱚᱨ ᱫᱮᱠᱷᱟᱭ ᱯᱮᱭᱟᱞᱤᱧ ᱵᱮᱥ ᱞᱮᱠᱟ᱾ ᱪᱚᱞᱚ᱾ ᱰᱤᱠᱤ ᱛᱟᱱᱟᱜ ᱨᱮᱢ ᱥᱟᱢᱵᱟᱣ ᱞᱮᱠᱷᱟᱱ ᱫᱚ ᱜᱟᱱ ᱠᱚᱜᱼᱟ᱾ ᱪᱮᱫ ᱞᱟᱹᱭ ᱠᱮᱜᱼᱟᱢ? ᱰᱤᱠᱤ ᱛᱮ? ᱰᱤᱠᱤ ᱛᱟᱱᱟᱜ ᱨᱮᱢ ᱥᱟᱢᱵᱟᱣ ᱞᱮᱠᱷᱟᱱ ᱫᱚ ᱜᱟᱱ ᱠᱚᱜᱼᱟ᱾ ᱵᱟᱝᱠᱷᱟᱱ ᱱᱩᱭᱟᱜ ᱠᱚᱞᱮ ᱨᱮ ᱟᱢ ᱜᱮ ᱦᱮᱸ ᱠᱟᱛᱮ ᱤᱫᱤ ᱠᱮᱜᱼᱟᱢ᱾ ᱜᱟᱱ ᱠᱚᱜ ᱜᱮᱭᱟ᱾ ᱦᱟᱱᱛᱮ ᱠᱷᱚᱱ ᱜᱮ ᱦᱮᱡ ᱮᱱᱟ ᱵᱚᱱ, ᱟᱵᱟᱨ ᱦᱟᱱᱛᱮ ᱜᱮ ᱨᱩᱣᱟᱹᱲ ᱠᱟᱱᱟ ᱵᱚᱱ᱾ ᱢᱟᱱᱮ ᱫᱷᱤᱨᱤ ᱛᱮ ᱤᱫᱤᱭᱟᱭ ᱛᱚ, ᱚᱱᱟ ᱛᱮᱜᱮ᱾ ᱛᱚ ᱯᱷᱟᱭᱱᱟᱞᱤ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ, ᱢᱮᱱᱠᱷᱟᱱ ᱥᱳᱱᱟ ᱜᱮ ᱟᱹᱣᱨᱤ ᱥᱮᱴᱮᱨᱚᱜᱼᱟᱭ᱾ ᱟᱞᱮ ᱢᱟ ᱜᱟᱹᱰᱤ ᱛᱮ ᱦᱮᱡ ᱱᱟᱞᱮ ᱛᱚ ᱞᱚᱜᱚᱱ ᱜᱮ, ᱟᱨ ᱮᱢᱱᱤ ᱛᱮ ᱟᱞᱮ ᱚᱠᱟᱨᱮ ᱛᱟᱦᱮᱱ ᱜᱮᱭᱟᱞᱮ ᱠᱷᱤᱫᱤᱨᱯᱩᱨ ᱠᱷᱚᱱ ᱫᱚ ᱱᱚᱰᱮ ᱫᱚ ᱥᱩᱨ ᱜᱮᱭᱟ᱾ ᱟᱨ ᱱᱩᱭ ᱦᱤᱨᱳᱭᱤᱱ ᱧᱮᱞ ᱛᱟᱵᱚᱱ ᱯᱮ, ᱟᱹᱞᱤᱧᱟᱜ ᱮᱠᱴᱩ ᱜᱮᱴᱟᱯ ᱫᱮᱠᱷᱟᱭ ᱢᱮ ᱥᱮ ᱢᱟ᱾ ᱟᱹᱞᱤᱧ ᱵᱟᱱᱟ ᱦᱚᱲ ᱠᱟᱹᱴᱤᱡ ᱢᱮᱪᱤᱝ ᱢᱮᱪᱤᱝ ᱦᱚᱨᱚᱜ ᱠᱟᱱᱟᱞᱤᱧ᱾ ᱟᱨ ᱱᱚᱣᱟ ᱠᱮᱢᱮᱨᱟ ᱛᱟᱭᱱᱚᱢ ᱨᱮ ᱟᱨ ᱢᱤᱫᱴᱟᱝ ᱥᱮᱬᱟ ᱦᱤᱨᱳᱭᱤᱱ ᱢᱮᱱᱟᱭᱟ᱾ ᱟᱨ ᱱᱩᱭ ᱵᱟᱹᱵᱩ ᱛᱟᱞᱮ᱾ ᱛᱚ ᱱᱤᱛᱚᱜ ᱜᱮ ᱦᱤᱡᱩᱜ ᱟᱭ ᱱᱟᱦᱟᱜ ᱥᱳᱱᱟ, ᱦᱮᱡ ᱞᱮᱠᱷᱟᱱ ᱛᱟᱨᱯᱚᱨ ᱱᱚᱜᱼᱚᱭ ᱯᱟᱹᱪᱷᱞᱟᱹ ᱨᱮ ᱢᱮᱱᱟᱜᱼᱟ, ᱥᱳᱱᱟ ᱦᱮᱡ ᱞᱮᱠᱷᱟᱱ ᱵᱚᱞᱚᱱ ᱥᱚᱢᱚᱭ ᱫᱮᱠᱷᱟ ᱯᱮᱭᱟᱹᱧ ᱱᱟᱦᱟᱜ᱾ ᱪᱚᱞᱚ ᱫᱚ ᱵᱟᱝᱟ, ᱦᱟᱯᱮ᱾ ᱠᱩᱝᱠᱤ ᱛᱚ ᱦᱮᱡ ᱞᱮᱜᱮ, ᱠᱩᱝᱠᱤ ᱛᱟᱠᱚ ᱫᱚ ᱪᱟ ᱧᱩ ᱩᱴᱷᱟᱹᱣ ᱠᱟᱱᱟ ᱠᱚ, ᱛᱚ ᱩᱱᱠᱩ ᱦᱮᱡ ᱞᱮᱠᱷᱟᱱ ᱮᱭ, ᱵᱚᱞᱚᱱᱟ ᱵᱚᱱ᱾ ᱠᱩᱝᱠᱤ ᱵᱚᱫᱢᱟᱥ, ᱩᱱᱤ ᱪᱟ ᱵᱟᱭ ᱧᱩᱭ ᱜᱮᱭᱟ, ᱩᱱᱤ ᱪᱮᱫ ᱪᱟ ᱧᱩ ᱫᱚ ᱵᱟᱝᱟ, ᱤᱧ ᱢᱟ ᱜᱮ ᱤᱫᱤ ᱠᱟᱫᱮᱭᱟ᱾ ᱟᱪᱪᱷᱟ, ᱟᱪᱪᱷᱟ, ᱟᱪᱪᱷᱟ᱾ ᱪᱟ ᱧᱩ ᱟᱹᱜᱩ ᱠᱮᱜᱼᱟᱭ᱾ ᱪᱟ ᱧᱩ ᱠᱮᱜᱼᱟᱢ? ᱟᱢ ᱫᱚ? ᱟᱯᱮ ᱡᱚᱢ ᱠᱟᱛᱮ ᱯᱮ ᱦᱮᱡ ᱮᱱᱟ, ᱨᱮᱸᱜᱮᱡ ᱛᱮᱯᱮ ᱟᱹᱜᱩ ᱠᱟᱱᱟ, ᱨᱮᱸᱜᱮᱡ ᱟᱢ ᱫᱚ ᱵᱟᱝ ᱡᱚᱢ ᱟᱠᱟᱢ ᱥᱮ? ᱵᱟᱝ ᱡᱚᱢ ᱟᱠᱟᱢ? ᱭᱟ, ᱵᱟᱝ ᱵᱟᱰᱟᱭ᱾ ᱮᱠᱞᱟ ᱮᱠᱞᱟ ᱵᱟᱹᱜᱤ ᱦᱚᱴᱚ ᱠᱟᱫᱤᱧᱟ᱾ ᱵᱟᱝᱟ, ᱱᱤᱛᱚᱜ ᱵᱚᱞᱚᱱᱟ ᱵᱚᱱ, ᱪᱚᱞᱚ᱾ ᱪᱚᱞᱚ, ᱪᱚᱞᱚ᱾ ᱟᱨ ᱡᱟ ᱡᱚᱢ ᱨᱮᱱᱟᱜ ᱱᱚᱰᱮ ᱜᱮ ᱡᱚᱢ ᱢᱮ, ᱵᱷᱤᱛᱨᱤ ᱠᱤᱱᱛᱩ ᱵᱟᱠᱚ ᱤᱫᱤ ᱦᱚᱪᱚᱭᱟ ᱠᱚ᱾ ᱵᱟᱠᱚ ᱤᱫᱤ ᱠᱟᱜᱼᱟ? ᱚᱠᱚᱭ ᱦᱚᱸ ᱵᱟᱹᱪᱩᱜ ᱠᱚᱣᱟ᱾ ᱯᱩᱨᱟᱹ ᱧᱩᱛ᱾ PVR ᱨᱮ ᱢᱩᱵᱷᱤ ᱯᱷᱟᱨᱥᱴ ᱴᱟᱭᱤᱢ ᱦᱮᱡ ᱠᱟᱱᱟᱞᱮ, ᱯᱩᱨᱟᱹ ᱧᱩᱛ ᱜᱮᱭᱟ᱾ Oh my God. ᱛᱚ ᱢᱩᱵᱷᱤ ᱧᱮᱞ ᱠᱚᱢᱯᱞᱤᱴ ᱦᱩᱭᱱᱟ᱾ ᱟᱨ ᱤᱧ ᱢᱟ ᱱᱚᱣᱟ ᱨᱮᱱᱟᱜ ᱢᱟᱲᱟᱝ ᱥᱤᱨᱤᱡᱽ ᱠᱚ ᱪᱮᱫ ᱦᱚᱸ ᱵᱟᱝ ᱧᱮᱞ ᱟᱠᱟᱫᱟᱹᱧ, ᱛᱚ ᱤᱧ ᱢᱟ ᱪᱮᱫ ᱦᱚᱸ ᱵᱟᱝ ᱵᱩᱡᱷᱟᱹᱣ ᱜᱤᱧ, ᱛᱟᱣ ᱡᱚᱛᱚᱴᱟ ᱧᱮᱞ ᱠᱤᱧ ᱵᱮᱥ ᱜᱮ ᱵᱩᱡᱷᱟᱹᱣ ᱠᱤᱧ᱾ ᱮᱠᱷᱚᱱᱳ ᱥᱮᱠᱮᱱᱰ ᱯᱟᱨᱴ ᱢᱟᱱᱮ ᱟᱨᱚ ᱩᱰᱩᱠᱚᱜᱼᱟ ᱵᱟᱝ? ᱦᱮᱸ᱾ ᱪᱮᱫᱠᱟ ᱵᱩᱡᱷᱟᱹᱣ ᱠᱮᱫᱟᱢ ᱟᱢ? ᱟᱢᱟᱜ ᱦᱤᱥᱟᱹᱵ ᱛᱮ ᱞᱟᱹᱭ ᱢᱮ᱾ ᱵᱮᱥ ᱜᱮ, ᱱᱤᱛᱚᱜ ᱟᱨᱚ ᱢᱮᱱᱟᱜᱼᱟ᱾ ᱟᱠᱚ ᱢᱟ ᱧᱮᱞ ᱜᱮᱭᱟ ᱠᱚ, ᱛᱚ ᱟᱠᱚ ᱦᱤᱥᱟᱹᱵ ᱛᱮ ᱵᱮᱥ ᱜᱮ᱾ ᱟᱨ ᱢᱤᱫ ᱦᱚᱲ ᱦᱤᱡᱩᱜ ᱢᱮ ᱱᱚᱰᱮ᱾ ᱪᱮᱫᱠᱟ ᱵᱩᱡᱷᱟᱹᱣ ᱠᱮᱫᱟᱢ ᱞᱟᱹᱭ ᱢᱮ? ᱪᱮᱫᱠᱟ ᱵᱩᱡᱷᱟᱹᱣ ᱠᱮᱫᱟᱢ? ᱤᱧ ᱦᱚᱸ ᱵᱮᱥ ᱜᱤᱧ ᱵᱩᱡᱷᱟᱹᱣ ᱠᱮᱫᱟ, ᱟᱨᱚ ᱢᱤᱫ ᱡᱚᱠᱷᱚᱱ ᱤᱧ ᱦᱤᱡᱩᱜᱼᱟ᱾ ᱢᱟᱱᱮ ᱟᱨᱚᱧ ᱦᱤᱡᱩᱜᱼᱟ᱾ ᱱᱚᱰᱮ ᱠᱷᱚᱱ ᱮᱛᱚᱦᱚᱵ ᱮᱱᱟ, ᱢᱟ ᱪᱮᱫ ᱫᱚ ᱵᱟᱭ ᱵᱩᱡᱷᱟᱹᱣ ᱛᱟᱦᱮᱱᱟ, ᱪᱮᱫ ᱫᱚ ᱵᱟᱭ ᱵᱩᱡᱷᱟᱹᱣ ᱛᱟᱦᱮᱱᱟ᱾ ᱞᱟᱥᱴ ᱨᱮ ᱮᱢᱚᱱ ᱢᱤᱫᱴᱮᱱ ᱥᱟᱥᱯᱮᱱᱥ ᱛᱟᱦᱮᱸ ᱫᱚ ᱦᱩᱭᱱᱟ, ᱢᱟ ᱦᱚᱸ ᱤᱱᱴᱟᱨᱮᱥᱴ ᱵᱩᱡᱷᱟᱹᱣ ᱠᱮᱫᱟ ᱡᱮ ᱱᱮᱠᱥᱴ ᱦᱤᱡᱩᱜ ᱦᱩᱭᱩᱜᱼᱟ, ᱵᱟᱝᱠᱷᱟᱱ ᱪᱮᱫ ᱦᱩᱭ ᱞᱮᱱᱟ, ᱢᱟᱱᱮ ᱱᱚᱣᱟ ᱧᱮᱞ ᱛᱮ ᱥᱟᱨᱛᱷᱚᱠ ᱵᱟᱝ ᱦᱩᱭ ᱞᱮᱠᱟ ᱵᱩᱡᱷᱟᱹᱜᱼᱟ᱾ ᱤᱧ ᱥᱟᱞᱟᱜ ᱢᱮᱥᱟ ᱠᱚᱜ ᱢᱮ, ᱡᱚᱛᱚᱧ ᱫᱮᱠᱷᱟᱣ ᱟᱢᱟ ᱯᱩᱨᱟᱹ᱾ ᱟᱨ ᱱᱤᱛᱚᱜ ᱫᱚ ᱠᱟᱹᱴᱤᱡ ᱪᱩᱞᱩᱝ ᱫᱟᱬᱟᱱᱟᱞᱮ ᱱᱟᱦᱟᱜ, ᱟᱨ ᱥᱳᱱᱟ ᱛᱤᱠᱤᱱ ᱫᱚ ᱠᱟᱹᱴᱤᱡ ᱪᱩᱞᱩᱝ ᱣᱟᱥᱨᱩᱢ ᱪᱟᱞᱟᱣ ᱟᱠᱟᱱᱟ, ᱥᱳᱱᱟᱨ ᱵᱷᱟᱭ᱾ ᱠᱟᱹᱴᱤᱡ ᱪᱩᱞᱩᱝ ᱫᱟᱬᱟ ᱠᱟᱛᱮ ᱛᱟᱨᱯᱚᱨᱮ ᱨᱩᱣᱟᱹᱲᱟᱞᱮ ᱱᱟᱦᱟᱜ᱾ ᱪᱮᱫᱠᱟ ᱵᱩᱡᱷᱟᱹᱣ ᱠᱮᱫᱟᱢ ᱢᱩᱵᱷᱤ? ᱢᱩᱵᱷᱤ ᱯᱩᱨᱟᱹ ᱮᱠᱫᱚᱢ ᱯᱷᱟᱴᱟᱯᱷᱟᱴᱤ ᱛᱟᱦᱮᱸ ᱞᱮᱱᱟ᱾ ᱯᱷᱟᱴᱟᱯᱷᱟᱴᱤ, ᱢᱟᱱᱮ ᱱᱩᱠᱩ ᱢᱩᱵᱷᱤ ᱦᱚᱲ ᱠᱟᱱᱟ ᱠᱚ, ᱱᱩᱭ, ᱦᱮᱸ᱾ ᱱᱩᱭ ᱟᱨ ᱱᱩᱭ, ᱱᱩᱠᱩ ᱯᱮ ᱦᱚᱲ ᱢᱩᱵᱷᱤ ᱦᱚᱲ᱾ ᱟᱞᱮ ᱯᱮ ᱦᱚᱲ ᱫᱚ ᱢᱩᱵᱷᱤ ᱦᱚᱲ᱾ ᱛᱚ ᱱᱩᱠᱩ ᱦᱤᱥᱟᱹᱵ ᱛᱮ ᱯᱷᱟᱴᱟᱯᱷᱟᱴᱤ᱾ ᱟᱨᱮ ᱢᱟ ᱦᱚᱸ ᱢᱩᱵᱷᱤ ᱦᱚᱲ ᱵᱟᱝ ᱠᱟᱱᱟ, ᱠᱤᱱᱛᱩ ᱩᱱᱤ ᱦᱚᱸ ᱱᱤᱛᱚᱜ ᱤᱱᱴᱟᱨᱮᱥᱴ ᱵᱩᱡᱷᱟᱹᱣ ᱠᱮᱫᱟᱭ, ᱱᱮᱠᱥᱴ ᱦᱤᱡᱩᱜ ᱟᱹᱧ, ᱵᱟᱝᱠᱷᱟᱱ ᱱᱚᱣᱟ ᱨᱮᱱᱟᱜ ᱯᱚᱭᱥᱟ ᱵᱟᱝ ᱩᱥᱩᱞᱟ᱾ ᱪᱮᱫ ᱦᱩᱭ ᱞᱮᱱᱟ ᱚᱱᱟ ᱧᱮᱞ ᱦᱩᱭᱩᱜᱼᱟ ᱥᱮ? ᱦᱤᱡᱩᱜ ᱟᱢ ᱛᱚ? ᱪᱮᱫ ᱠᱟᱛᱷᱟ ᱦᱩᱭᱱᱟ? ᱤᱱᱥᱤᱰᱤᱭᱟᱥ? ᱟᱨ ᱢᱤᱫᱴᱟᱝ ᱧᱮᱞᱟᱢ ᱵᱷᱩᱛ ᱢᱩᱵᱷᱤ? ᱟᱫᱚ ᱵᱟᱵᱚᱱ ᱧᱮᱞᱟ, ᱱᱤᱭᱟᱹ ᱜᱮ ᱪᱟᱵᱟ᱾ ᱱᱩᱠᱩ ᱧᱮᱞ ᱞᱟᱹᱜᱤᱫ ᱠᱚ, ᱟᱢ ᱪᱤᱠᱟᱹᱛᱮ ᱚᱲᱟᱜ ᱪᱟᱞᱟᱜ ᱟᱢ? ᱪᱚᱞᱚ, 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 ᱫᱟᱞ ᱵᱤᱱ, ᱫᱟᱞ ᱵᱤᱱ᱾ 40 ᱨᱩᱯᱤᱥ ᱚᱞ ᱟᱠᱟᱱᱟ, 40 ᱨᱩᱯᱤᱥ ᱮᱢ ᱦᱩᱭᱩᱜᱼᱟ, ᱛᱚᱵᱮ ᱚᱱᱟ ᱥᱴᱟᱨᱴᱚᱜᱼᱟ᱾ ᱛᱚ ᱱᱚᱣᱟ ᱫᱚ ᱫᱟᱞ ᱦᱩᱭᱩᱜᱼᱟ ᱵᱟᱝ? ᱱᱩᱠᱩ ᱱᱤᱛᱚᱜ ᱵᱟᱠᱚ ᱢᱟᱱᱮ ᱠᱚᱱᱯᱷᱤᱭᱩᱡᱚᱜ ᱠᱟᱱᱟ ᱠᱚ ᱡᱮ ᱚᱠᱟ ᱡᱚᱢᱟ ᱠᱚ᱾ ᱯᱟᱸᱪ ᱯᱤᱥ᱾ ᱦᱮᱸ? সব মোমো ফাইভ পিস। সবটাই পাঁচটা পিস। ᱟᱪᱪᱷᱟ, ᱟᱪᱪᱷᱟ᱾ ᱟᱪᱪᱷᱟ, ᱫᱮᱠᱷᱤ᱾ ᱱᱩᱭ ᱢᱟ ᱦᱮᱡ ᱵᱟᱲᱟ ᱟᱠᱟᱱᱟ᱾ ᱱᱩᱭ ᱦᱚᱸ ᱯᱷᱟᱥᱴ ᱴᱟᱭᱤᱢ᱾ ᱟᱢ ᱦᱚᱸ ᱯᱷᱟᱥᱴ ᱴᱟᱭᱤᱢ᱾ ᱡᱚᱛᱚ ᱜᱮ ᱯᱷᱟᱥᱴ᱾ ᱡᱚᱢᱟᱜ᱾ ᱦᱳᱭ᱾ ᱮᱛᱚᱴᱩᱠᱩ ᱵᱩᱡᱷᱟᱹᱣ ᱧᱟᱢ ᱠᱟᱱᱟ ᱡᱚᱢᱟᱜ ᱠᱟᱨᱰ ᱠᱟᱱᱟ᱾ ᱢᱟᱱᱮ ᱱᱚᱰᱮ ᱤᱧ ᱵᱟᱝ ᱵᱟᱰᱟᱭ ᱞᱤᱧ ᱱᱚᱣᱟ ᱪᱮᱫ ᱠᱟᱱᱟ? ᱦᱮᱸ? ᱢᱳᱢᱳ ᱡᱚᱢᱟᱹᱧ, ᱢᱳᱢᱳ᱾ ᱢᱳᱢᱳ ᱡᱚᱢ ᱠᱟᱨᱰ᱾ ᱵᱟᱝ, ᱵᱟᱝ, ᱱᱚᱣᱟ ᱨᱮᱱᱟᱜ ᱠᱟᱨᱰ ᱨᱮᱱᱟᱜ ᱵᱮᱱᱤᱯᱷᱤᱴ ᱢᱟᱱᱮ ᱯᱨᱚᱛᱷᱚᱢ 500 ᱴᱟᱠᱟ ᱢᱟᱱᱮ ᱞᱤᱢᱤᱴ ᱱᱚᱣᱟ ᱨᱮ ᱫᱚᱦᱚ ᱦᱩᱭᱩᱜᱼᱟ᱾ ᱢᱟᱱᱮ 500 ᱴᱟᱠᱟ ᱠᱟᱛᱮ, ᱵᱟᱠᱷᱟᱱ 1000 ᱴᱟᱠᱟ ᱠᱟᱛᱮ, 2000 ᱴᱟᱠᱟ ᱠᱟᱛᱮ ᱱᱚᱰᱮ ᱰᱤᱯᱚᱡᱤᱴ ᱦᱩᱭᱩᱜᱼᱟ ᱚᱸᱰᱮ ᱠᱮᱥ ᱠᱟᱣᱩᱱᱴᱟᱨ ᱨᱮ᱾ ᱛᱚ ᱱᱚᱝᱠᱟ ᱢᱤᱫᱴᱤᱡ ᱠᱟᱨᱰ ᱮᱢᱚᱜᱼᱟ ᱠᱚ᱾ ᱞᱤᱢᱤᱴ ᱵᱷᱤᱛᱤᱨ ᱨᱮᱜᱮ ᱡᱮᱛᱮ ᱫᱚᱠᱟᱱ ᱨᱮ ᱱᱚᱣᱟ ᱠᱟᱨᱰ ᱫᱮᱠᱷᱟ ᱞᱮᱠᱷᱟᱱ ᱥᱳᱣᱟᱭᱤᱯ ᱯᱮ᱾ ᱚᱱᱟ ᱵᱷᱤᱛᱨᱤ ᱨᱮ ᱮᱢᱟᱣᱩᱱᱴ ᱛᱟᱦᱮᱸ ᱫᱚᱨᱠᱟᱨ᱾ ᱚᱱᱠᱟ ᱫᱚ ᱵᱟᱝᱟ ᱡᱮ ᱠᱟᱨᱰ 2000 ᱵᱮᱱᱟᱣ ᱠᱟᱜ ᱯᱮ ᱵᱚᱞᱮ 3000 ᱴᱟᱠᱟ ᱨᱮᱱᱟᱜ ᱡᱚᱢᱟ ᱯᱮ, ᱚᱱᱠᱟ ᱩᱱᱤ ᱪᱟᱞᱟᱣ ᱠᱟᱛᱮ ᱰᱤᱯᱚᱡᱤᱴ ᱦᱩᱭᱩᱜᱼᱟ᱾ ᱟᱨ ᱵᱟᱠᱤ ᱫᱷᱚᱨᱟ ᱡᱟᱣ ᱡᱩᱫᱤ ᱵᱟᱹᱲᱛᱤ ᱛᱟᱦᱮᱸ ᱫᱚᱦᱚᱭᱮᱱᱟ, ᱛᱟᱦᱚᱞᱮ ᱫᱚ ᱚᱱᱟ ᱯᱩᱱᱤ ᱠᱮᱥ ᱠᱟᱣᱩᱱᱴᱟᱨ ᱨᱮ ᱱᱚᱣᱟ ᱰᱤᱯᱚᱡᱤᱴ ᱞᱮᱠᱷᱟᱱ᱾ ᱮᱠᱪᱩᱭᱮᱞᱤ ᱢᱮᱱ ᱠᱟᱛᱷᱟ ᱠᱟᱱᱟ, ᱱᱚᱣᱟ ᱫᱚ ᱟᱹᱞᱤᱧ ᱵᱮᱱᱟᱣ ᱠᱟᱜ ᱞᱤᱧ 500 ᱴᱟᱠᱟ ᱛᱮ ᱠᱟᱨᱰ᱾ ᱱᱤᱛᱚᱜ ᱚᱨᱰᱟᱨ ᱟᱠᱟᱫ ᱞᱤᱧ 180 ᱴᱟᱠᱟ ᱨᱮᱱᱟᱜ, ᱛᱚ ᱵᱟᱫ ᱵᱟᱹᱠᱤ ᱡᱮᱴᱟ ᱛᱟᱦᱮᱱ ᱠᱟᱱᱟ ᱚᱱᱟ ᱫᱚ ᱱᱚᱨᱢᱟᱞ, ᱟᱨ ᱵᱟᱫ ᱵᱟᱹᱠᱤ ᱡᱩᱫᱤ ᱡᱚᱢ ᱥᱟᱱᱟᱭᱮᱫ ᱯᱮᱭᱟ ᱡᱚᱢ ᱫᱟᱲᱮᱭᱟᱜᱼᱟ ᱯᱮ, ᱟᱨ ᱵᱟᱝᱠᱷᱟᱱ ᱚᱱᱟ ᱫᱚ ᱨᱤᱴᱟᱨᱱ ᱟᱠᱚ᱾ ᱤᱧ ᱫᱚ ᱱᱤᱛᱚᱜ ᱵᱮᱱᱟᱣ ᱠᱟᱹᱱᱟᱹᱧ ᱱᱩᱠᱩᱣᱟᱜ, ᱪᱮᱫ ᱞᱟᱹᱭ ᱜᱮᱭᱟ ᱠᱚ ᱚᱱᱟ? ᱟᱨ ᱤᱧ ᱫᱚ ᱣᱮᱴᱟᱨ ᱵᱮᱱᱟᱣ ᱠᱟᱹᱱᱟᱹᱧ᱾ ᱱᱚᱰᱮ ᱜᱮ ᱡᱚᱢᱟ ᱥᱮ ᱦᱟᱱᱛᱮ ᱤᱫᱤᱭᱟᱵᱚᱱ? ᱪᱮᱫᱟᱜ ᱦᱟᱱᱛᱮ ᱤᱫᱤᱭᱟᱵᱚᱱ? ᱪᱚᱞᱚ, ᱱᱚᱣᱟ ᱥᱟᱵ ᱢᱮ, ᱪᱚᱞᱚ᱾ ᱯᱤᱡᱡᱟ ᱚᱨᱰᱟᱨ ᱟᱠᱟᱫᱟᱹᱧ ᱥᱮ? ᱡᱟ ᱡᱳᱨ ᱛᱮ ᱨᱮᱸᱜᱮᱡ ᱠᱟᱜ ᱞᱮᱭᱟ, ᱯᱩᱨᱟᱹ ᱵᱷᱩᱠᱟᱹᱲ ᱞᱮᱠᱟ ᱡᱚᱢ ᱪᱷᱩᱴᱟᱹᱣ ᱠᱟᱱᱟ ᱠᱚ ᱱᱩᱠᱩ ᱯᱮ ᱦᱚᱲ᱾ ᱟᱨ ᱱᱩᱭ ᱫᱚ ᱠᱮᱢᱮᱨᱟᱢᱮᱱ ᱵᱮᱱᱟᱣ ᱠᱟᱱᱟᱭ, ᱟᱨ ᱤᱧ ᱫᱚ ᱣᱮᱴᱟᱨ᱾ ᱤᱧᱟᱹᱜ ᱫᱚ ᱣᱮᱴᱟᱨ ᱨᱮᱜᱮ᱾ ᱢᱤᱫ ᱡᱚᱠᱷᱟ ᱢᱟ ᱢᱳᱢᱳ ᱡᱚᱢ ᱦᱩᱭ ᱠᱮᱜᱼᱟ ᱞᱤᱧ, ᱥᱚᱦᱟᱜᱤ ᱪᱟᱞᱟᱣ ᱠᱟᱱᱟᱭ ᱱᱟ ᱯᱤᱡᱡᱟ ᱟᱹᱜᱩ᱾ ᱵᱟᱯ, ᱞᱟᱹᱭ ᱥᱟᱶ ᱛᱚᱨᱟ ᱜᱮ ᱦᱮᱡ ᱥᱮᱴᱮᱨ ᱵᱟᱯ ᱨᱮ᱾ ᱯᱩᱨᱟᱹ ᱠᱤᱥᱟᱹᱬ ᱦᱚᱲ ᱞᱮᱠᱟ ᱯᱷᱤᱞ ᱮᱜᱼᱟᱭ᱾ ᱠᱤᱥᱟᱹᱬ ᱦᱚᱲ ᱱᱟ? ᱟᱫᱚ ᱵᱟᱞᱮ ᱵᱟᱰᱟᱭᱟ ᱡᱮ ᱪᱟᱞᱟᱣ ᱠᱟᱛᱮ ᱠᱚᱠᱚᱭ ᱦᱩᱭᱩᱜ ᱠᱟᱱᱟ᱾ ᱥᱩᱱᱩᱢ ᱠᱟᱱᱟ ᱥᱮ ᱪᱮᱫ? ᱟᱫᱚ ᱯᱷᱨᱟᱭ ᱫᱚ ᱟᱫᱚ ᱪᱮᱫ ᱵᱷᱟᱹᱵᱤ ᱛᱮ? ᱱᱤᱛᱚᱜ ᱫᱚ ᱦᱮᱡ ᱥᱮᱴᱮᱨ ᱟᱠᱟᱱᱟ ᱯᱤᱡᱡᱟ, ᱯᱤᱡᱡᱟ ᱴᱨᱟᱭ ᱟᱵᱚᱱ᱾ ᱱᱩᱭ ᱢᱟᱱᱮ ᱯᱩᱝᱠᱤ ᱟᱨ ᱥᱳᱱᱟ ᱫᱚ ᱵᱟᱹᱵᱤᱱ ᱡᱚᱢᱟ, ᱟᱞᱮ ᱯᱮ ᱦᱚᱲ ᱡᱚᱢᱟ᱾ ᱚᱱᱟ ᱠᱟᱜᱚᱡᱽ, ᱚᱱᱟ ᱠᱟᱜᱚᱡᱽ ᱨᱮ᱾ ᱡᱚᱢ ᱵᱟᱲᱟ ᱠᱚ ᱦᱩᱭᱮᱱ ᱛᱟᱠᱚᱣᱟ, ᱢᱟᱱᱮ ᱮᱠᱥᱯᱤᱨᱤᱭᱮᱱᱥ ᱮᱫᱟ ᱠᱚ ᱪᱮᱫ ᱞᱮᱠᱟ ᱡᱚᱢᱮᱫᱼᱟ ᱠᱚ᱾ ᱦᱳᱭ, ᱠᱟᱹᱴᱤᱡ ᱡᱚᱢ ᱜᱮ ᱱᱚᱰᱮ ᱜᱮ ᱫᱟᱢ᱾ ᱱᱩᱭ ᱫᱚ ᱢᱟᱲᱟᱝ ᱠᱷᱚᱱ ᱟᱡ ᱵᱚᱭᱯᱷᱨᱮᱱᱰ ᱥᱟᱞᱟᱜ ᱦᱮᱡ ᱦᱩᱭ ᱟᱠᱟᱱᱟᱭ, ᱟᱨ ᱱᱩᱭ ᱫᱚ ᱜᱟᱨᱞᱯᱷᱨᱮᱱᱰ ᱥᱟᱞᱟᱜ᱾ ᱟᱨ ᱩᱱᱤ, ᱟᱢ ᱫᱚ? ᱮᱭ ᱮᱲᱮ ᱠᱟᱛᱷᱟ᱾ ᱤᱧ ᱫᱚ ᱯᱷᱟᱥᱴ ᱴᱟᱭᱤᱢ ᱤᱧ ᱦᱮᱡ ᱠᱟᱱᱟ, ᱥᱟᱹᱨᱤ ᱠᱟᱛᱷᱟ᱾ ᱪᱚᱞᱚ᱾ ᱥᱚᱯᱤᱝ ᱤᱧ ᱜᱮ ᱟᱹᱜᱩ ᱟᱠᱟᱫ ᱠᱚᱣᱟᱹᱧ, ᱟᱨ ᱥᱳᱱᱟ ᱯᱩᱨᱟᱹ ᱞᱟᱠ ᱠᱷᱩᱞᱟᱹᱣᱮᱱ ᱛᱟᱭᱟ, ᱱᱩᱭᱟᱜ ᱯᱩᱨᱟᱹ ᱞᱟᱠ ᱠᱷᱩᱞᱟᱹᱣ ᱠᱟᱱᱟ ᱛᱮᱦᱮᱧ᱾ ᱛᱤᱱᱟᱹᱜ ᱜᱟᱱ ᱦᱩᱭᱮᱱ ᱛᱟᱢᱟ? 5000᱾ 5000 ᱨᱮᱱᱟᱜ ᱵᱤᱞ ᱠᱮᱜᱼᱟᱭ ᱩᱱᱤ ᱫᱚ᱾ ᱟᱨ ᱤᱧ ᱫᱚ ᱫᱮᱠᱷᱤ ᱠᱤᱨᱤᱧᱟᱹᱧ ᱠᱟᱱᱟ ᱥᱮ ᱵᱟᱝᱟ᱾ ᱢᱟ ᱫᱚ ᱱᱤᱛᱚᱜ ᱵᱟᱭ ᱠᱤᱨᱤᱧᱟᱹᱧ ᱠᱟᱱᱟᱭ᱾ ᱱᱩᱭᱟᱜ ᱢᱚᱱᱮ ᱠᱷᱟᱨᱟᱯ, ᱵᱟᱠᱚ ᱠᱤᱨᱤᱧᱟᱭ ᱠᱟᱱᱟ ᱠᱚ᱾ ᱠᱤᱨᱤᱧᱟᱹᱧ ᱟᱠᱚ᱾ ᱟᱢ ᱫᱚ ᱱᱟᱜ ᱵᱚᱰᱨᱟ ᱨᱮ ᱠᱤᱨᱤᱧᱟᱢᱟ ᱠᱚ, ᱦᱮᱞᱟ? ᱟᱨ ᱤᱧ ᱫᱚ ᱯᱩᱨᱟᱹ ᱤᱧᱟᱹᱜ ᱯᱩᱨᱟᱹ ᱥᱮᱴ᱾ ᱥᱯᱳᱨᱴᱥ, ᱥᱯᱳᱨᱴᱥ ᱫᱚᱠᱟᱱ᱾ এরকম বউকে সেবা করলে এমনি পেতে হয়, বুঝলে? হ্যাঁ, আর আমাকে তো কেউ দিচ্ছেই না। আমাকে সেবা করছে না, ᱵᱟᱭ ᱥᱮᱵᱟᱧ ᱜᱮᱭᱟ, ᱚᱱᱟ ᱠᱟᱛᱮ ᱵᱟᱭ ᱧᱟᱢ ᱜᱮᱭᱟ᱾ ᱟᱡ ᱫᱚ ᱠᱷᱟᱹᱞᱤ ᱵᱩᱞᱟᱹᱭ ᱠᱟᱱᱟ ᱠᱚ᱾ ᱛᱚ ᱯᱷᱟᱭᱱᱟᱞᱤ ᱤᱧᱟᱹᱜ ᱫᱚ ᱠᱤᱨᱤᱧ ᱦᱩᱭᱱᱟ᱾ ᱤᱧ ᱫᱚ ᱯᱩᱨᱟᱹ ᱫᱚᱢᱮ ᱜᱮ ᱨᱟᱹᱥᱠᱟᱹ, ᱤᱧᱟᱹᱜ ᱫᱚ ᱯᱩᱨᱟᱹ ᱵᱮᱜᱽ ᱫᱚ ᱤᱧᱟᱹᱜ ᱜᱮ᱾ ᱟᱨ ᱠᱷᱟᱹᱞᱤ ᱢᱤᱫᱴᱮᱱ ᱠᱷᱟᱹᱞᱤ ᱥᱤᱨᱡᱚᱱ ᱵᱟᱵᱟ, ᱟᱹᱞᱤᱧ ᱵᱟᱨ ᱦᱚᱲ ᱜᱮ᱾ ᱟᱨ ᱢᱟᱹᱭ ᱟᱨ ᱥᱚᱦᱟᱜᱤ ᱞᱟᱹᱜᱤᱫ ᱫᱚ ᱪᱮᱫ ᱦᱚᱸ ᱵᱟᱠᱚ ᱠᱤᱨᱤᱧᱮᱫ ᱠᱚᱣᱟ ᱠᱚ, ᱛᱚ ᱩᱱᱠᱩ ᱫᱚ ᱟᱹᱲᱤᱥ ᱵᱟᱲᱟ ᱟᱠᱟᱱᱟ ᱠᱤᱱ᱾ ᱵᱟᱭ ᱵᱟᱰᱟᱭ ᱞᱮᱜᱼᱟᱭ ᱪᱮᱫ ᱠᱟ ᱫᱮᱡᱚᱜ ᱜᱮᱭᱟ ᱠᱚ᱾ ᱵᱚᱞᱮ ᱫᱮᱡᱚᱜ ᱫᱚ ᱴᱷᱤᱠ ᱜᱮ ᱵᱩᱡᱷᱟᱹᱜ ᱛᱟᱹᱞᱤᱧᱟ, ᱟᱬᱜᱚ ᱥᱚᱢᱚᱭ ᱵᱚᱛᱚᱨᱚᱜ ᱠᱟᱱ ᱛᱟᱹᱞᱤᱧ, ᱱᱤᱛᱚᱜ ᱫᱚ ᱟᱨ ᱵᱟᱝ ᱵᱚᱛᱚᱨᱚᱜ ᱠᱟᱱᱟ᱾ ᱢᱤᱫᱴᱟᱝ ᱦᱚᱸ ᱵᱟᱭ ᱠᱩᱥᱤᱭᱟᱜ ᱠᱟᱱᱟᱭ᱾ ᱱᱚᱣᱟ ᱫᱚᱠᱟᱱ ᱯᱩᱨᱟᱹ ᱵᱚᱫᱱᱟᱢ ᱮᱱᱟ᱾ ᱮᱱᱟᱝ ᱠᱷᱚᱱ ᱯᱟᱸᱡᱟᱭᱮᱫᱼᱟ ᱞᱤᱧ, ᱧᱟᱢ ᱜᱮ ᱵᱟᱹᱞᱤᱧ ᱧᱟᱢᱮᱫᱼᱟ ᱞᱤᱧ᱾ ᱞᱟᱥᱴ ᱨᱮ ᱢᱟ ᱛᱟᱠᱚ ᱱᱟᱹᱭ ᱞᱟᱸᱜᱟ ᱪᱟᱵᱟ ᱠᱟᱛᱮ ᱫᱩᱲᱩᱵ ᱦᱩᱭᱱᱟ ᱠᱚ ᱱᱟᱹᱭ, ᱩᱱᱤ ᱵᱟᱹᱵᱩ ᱛᱟᱠᱚ᱾ ᱠᱟᱹᱴᱤᱡ ᱪᱩᱞᱩᱝ ᱵᱟᱦᱟᱨ ᱥᱮᱱ ᱩᱰᱩᱠ ᱞᱮᱱ ᱛᱟᱦᱮᱱᱟᱞᱮ, ᱯᱩᱨᱟᱹᱯᱩᱨᱤ ᱢᱟᱱᱮ ᱥᱚᱯᱤᱝ, ᱮᱭ ᱡᱮ ᱥᱚᱯᱤᱝ ᱠᱚ ᱠᱚᱢᱯᱞᱤᱴ, ᱱᱤᱛᱚᱜ ᱩᱰᱩᱠ ᱞᱮᱱ ᱛᱟᱦᱮᱱᱟᱞᱮ᱾ ᱵᱷᱟᱭ ᱫᱚ ᱵᱤᱫᱟᱹᱭ ᱦᱚᱴᱚ ᱠᱮᱫᱮᱭᱟᱞᱮ, ᱢᱮᱱᱠᱷᱟᱱ ᱯᱞᱮᱱ ᱦᱩᱭᱱᱟ ᱡᱮ ᱤᱱᱰᱤᱭᱟᱱ ᱨᱮᱥᱴᱩᱨᱮᱱᱴ ᱨᱮ ᱠᱟᱹᱴᱤᱡ ᱵᱤᱨᱭᱟᱱᱤ ᱡᱚᱢ᱾ ᱟᱨ ᱱᱩᱭ ᱠᱩᱝᱠᱤ ᱞᱟᱹᱭ ᱠᱮᱫ ᱛᱟᱵᱚᱱᱟᱭ ᱡᱮ ᱵᱟᱝᱟ, ᱱᱤᱛᱚᱜ ᱫᱚ ᱵᱟᱵᱚᱱ ᱡᱚᱢᱟ, ᱮᱠᱵᱟᱨᱮ ᱰᱤᱱᱟᱨ ᱠᱟᱛᱮ ᱡᱚᱢᱟᱵᱚᱱ᱾ ᱛᱚ ᱱᱤᱛᱚᱜ ᱢᱟ ᱵᱟᱡᱟᱜ ᱠᱟᱱᱟ 4ᱴᱟ ᱜᱟᱱ, ᱛᱚ ᱟᱨ ᱠᱟᱹᱴᱤᱡ ᱜᱷᱟᱹᱲᱤᱡ ᱛᱟᱦᱮᱱᱟᱞᱮ ᱱᱟᱦᱟᱜ, 5ᱴᱟ 6ᱴᱟ ᱠᱚ ᱥᱮᱱ ᱩᱰᱩᱠᱚᱜ ᱟᱞᱮ ᱱᱟᱦᱟᱜ, ᱛᱟᱨᱯᱚᱨᱮ ᱡᱚᱢ ᱵᱟᱲᱟ ᱠᱟᱛᱮ ᱮᱠᱵᱟᱨᱮ ᱨᱩᱣᱟᱹᱲ ᱟᱞᱮ᱾ ᱯᱩᱨᱟᱹ 2 ᱜᱷᱚᱱᱴᱟ ᱛᱤᱨᱮ ᱠᱟᱴᱟᱭᱮᱱᱟ, ᱵᱩᱡᱷᱟᱹᱣ ᱦᱚᱸ ᱵᱟᱝ ᱵᱩᱡᱷᱟᱹᱣ ᱞᱮᱱᱟ᱾ ᱰᱤᱥᱠᱟᱥᱚᱱ ᱪᱟᱹᱞᱩ ᱟᱠᱟᱱᱟ ᱱᱤᱛᱚᱜ, ᱤᱨᱤᱞ ᱠᱩᱲᱤ ᱥᱟᱞᱟᱜ ᱪᱮᱫ ᱠᱚ ᱪᱟᱹᱞᱩ ᱟᱠᱟᱱᱟ, ᱟᱹᱰᱤᱜᱟᱱ ᱯᱨᱚᱵᱞᱮᱢ ᱪᱟᱹᱞᱩ ᱟᱠᱟᱱᱟ ᱥᱮ, ᱱᱩᱭ ᱚᱞᱚᱜ ᱠᱟᱱᱟᱭ, ᱜᱮᱭᱟᱱ ᱮᱢᱟᱭ ᱠᱟᱹᱱᱟᱹᱧ ᱯᱷᱨᱤ ᱛᱮ᱾ ᱛᱚ ᱵᱷᱮᱡᱟ ᱠᱮᱫᱮᱭᱟ ᱠᱚ, ᱯᱟᱲᱦᱟᱣ ᱢᱟ ᱵᱟᱭ ᱯᱟᱲᱦᱟᱜ ᱠᱟᱱᱟ ᱥᱮ ᱪᱮᱫ, ᱡᱟᱦᱟᱸ ᱢᱮᱛᱟ ᱠᱤᱫᱤᱧᱟ ᱠᱚ, ᱠᱤᱱᱛᱩ ᱢᱟᱨᱠ ᱫᱚ ᱴᱷᱤᱠ ᱴᱷᱟᱠ ᱜᱮ ᱫᱚᱦᱚ ᱠᱟᱭ, ᱠᱤᱱᱛᱩ ᱵᱟᱵᱟ ᱟᱭᱳ ᱢᱟ ᱵᱟᱠᱚ ᱥᱮᱴᱤᱥᱯᱷᱟᱭᱚᱜᱼᱟ ᱠᱚ 100% ᱫᱚᱦᱚ ᱞᱮᱠᱷᱟᱱ ᱦᱚᱸ᱾ ᱛᱚ ᱚᱱᱟᱜᱮ ᱢᱮᱛᱟᱭ ᱠᱟᱹᱱᱟᱹᱧ, ᱟᱢ 100 ᱟᱣᱩᱴ ᱚᱯᱷ 100 ᱫᱚᱦᱚᱭ ᱢᱮ, ᱚᱱᱟᱜᱮ ᱰᱤᱥᱠᱟᱥᱚᱱ ᱪᱟᱹᱞᱩ ᱠᱟᱱᱟ᱾ 100 ᱫᱚᱦᱚ ᱞᱮᱠᱷᱟᱱ ᱦᱚᱸ ᱞᱟᱹᱭᱟ ᱠᱚ 105 ᱪᱮᱫᱟᱜ ᱵᱟᱢ ᱧᱟᱢᱟ? ᱚᱱᱟᱜᱮ ᱰᱤᱥᱠᱟᱥᱚᱱ ᱪᱟᱹᱞᱩ ᱠᱟᱱᱟ᱾ ᱱᱤᱛᱚᱜ ᱫᱚ ᱱᱟᱦᱟᱜ ᱚᱰᱚᱠᱚᱜᱼᱟ ᱞᱮ ᱱᱚᱰᱮ ᱠᱷᱚᱱ᱾ ᱟᱹᱰᱤᱜᱟᱱ PVR ᱨᱮ ᱯᱩᱨᱟᱹ ᱫᱟᱬᱟ ᱵᱟᱲᱟ ᱠᱟᱛᱮ ᱱᱤᱛᱚᱜ ᱞᱟᱸᱜᱟ ᱵᱟᱲᱟᱭᱮᱱᱟᱞᱮ᱾ ᱟᱨ ᱠᱟᱹᱴᱤᱡ ᱵᱷᱤᱰᱤᱭᱳ ᱦᱚᱸ ᱥᱩᱴ ᱵᱟᱲᱟ ᱠᱮᱜᱼᱟ ᱞᱮ᱾ ᱟᱨ ᱱᱤᱛᱚᱜ ᱯᱩᱨᱟᱹ ᱦᱚᱲ ᱯᱩᱨᱟᱹ ᱤᱱᱟᱹᱝ ᱡᱟᱣᱨᱟ ᱟᱠᱟᱱᱟ ᱠᱚ᱾ ᱤᱧ ᱫᱚ ᱦᱩᱭᱮᱱ ᱵᱚᱞᱛᱮ ᱱᱚᱣᱟ ᱠᱤᱥᱟᱹᱬ ᱦᱚᱲᱟᱜ ᱚᱠᱚᱭ ᱱᱟ ᱦᱤᱡᱩᱜᱼᱟᱭ, ᱢᱟᱱᱮ ᱯᱩᱭᱥᱟᱹ ᱠᱚ ᱧᱮᱞ ᱠᱟᱛᱮ᱾ ᱠᱤᱱᱛᱩ ᱧᱮᱞ ᱠᱤᱱ ᱱᱤᱛᱚᱜ ᱴᱮᱵᱩᱞ ᱠᱷᱟᱹᱞᱤ, ᱢᱟᱱᱮ ᱯᱷᱤᱞᱟᱯ ᱜᱮᱭᱟ, ᱠᱷᱟᱹᱞᱤ ᱜᱮ ᱵᱟᱹᱱᱩᱜᱼᱟ᱾ ᱟᱵᱚ ᱜᱮ ᱞᱚᱜᱚᱱ ᱵᱚ ᱦᱮᱡ ᱠᱟᱱᱛᱮ ᱵᱟᱵᱚ ᱵᱩᱡᱷᱟᱹᱣ᱾ ᱦᱳᱭ, ᱟᱞᱮ ᱛᱤᱨᱮ 9ᱴᱟ ᱵᱟ 8:30 9ᱴᱟ ᱛᱮ ᱥᱮᱴᱮᱨ ᱟᱠᱟᱱᱟᱞᱮ ᱵᱤᱞᱤ, ᱟᱞᱮ ᱵᱷᱟᱹᱵᱤᱭᱟᱞᱮ ᱠᱷᱟᱹᱞᱤ ᱜᱮᱭᱟ ᱱᱚᱰᱮ ᱫᱚ, ᱠᱤᱱᱛᱩ ᱱᱤᱱᱟᱹᱜ ᱦᱚᱲ ᱥᱮᱴᱮᱨᱚᱜ ᱜᱮᱭᱟᱞᱮ ᱵᱤᱞᱤ ᱵᱟᱞᱮ ᱵᱟᱰᱟᱭ ᱞᱮᱜᱼᱟ ᱞᱮ᱾ ᱡᱟ ᱦᱳᱠ, ᱱᱚᱰᱮ ᱢᱟ ᱮᱠᱥᱯᱤᱨᱤᱭᱮᱱᱥ ᱠᱮᱜᱼᱟ ᱞᱮ, ᱵᱷᱟᱹᱜᱤ ᱜᱮ ᱢᱤᱫᱴᱤᱡ ᱮᱠᱥᱯᱤᱨᱤᱭᱮᱱᱥ ᱛᱟᱦᱮᱸ ᱞᱮᱱᱟ᱾ ᱯᱩᱨᱟᱹ ᱫᱤᱱᱴᱟ ᱡᱟᱠᱚ ᱱᱚᱰᱮ ᱜᱮ ᱜᱮᱫᱟ, ᱢᱟᱱᱮ ᱠᱟᱴᱟ ᱟᱠᱟᱫ ᱞᱮ᱾ ᱟᱨ ᱱᱤᱛᱚᱜ ᱫᱚ ᱱᱟᱜ ᱪᱟᱞᱟᱜ ᱟᱞᱮ ᱡᱚᱢ ᱞᱟᱹᱜᱤᱫ, ᱡᱚᱢ ᱵᱟᱲᱟ ᱠᱟᱛᱮ ᱥᱤᱫᱷᱟᱹ ᱚᱲᱟᱜ ᱛᱮ ᱨᱩᱣᱟᱹᱲᱟᱞᱮ᱾ ᱟᱫᱚ ᱵᱟᱞᱮ ᱪᱚᱸᱫᱟᱭᱟᱞᱮ ᱛᱮᱦᱮᱧ ᱫᱚ, ᱞᱟᱸᱜᱟ ᱟᱠᱟᱱᱟ ᱠᱚ ᱡᱷᱚᱛᱚ ᱦᱚᱲ, ᱤᱧ ᱦᱚᱸ ᱞᱟᱸᱜᱟ ᱟᱠᱟᱱᱟᱹᱧ᱾ ᱱᱤᱛᱚᱜ ᱪᱚᱞᱚ ᱥᱤᱫᱷᱟᱹ ᱨᱩᱣᱟᱹᱲ ᱵᱟᱲᱟ ᱠᱟᱛᱮ ᱢᱤᱫᱴᱤᱡ ᱤᱱᱰᱤᱭᱟᱱ ᱦᱳᱴᱮᱞ ᱢᱮᱱᱟᱜᱼᱟ, ᱛᱮᱦᱮᱧ ᱫᱚ ᱯᱞᱟᱱ ᱚᱸᱰᱮ ᱜᱮ ᱢᱮᱱᱟᱜᱼᱟ, ᱢᱤᱫᱴᱤᱡ ᱯᱷᱮᱢᱟᱥ ᱜᱮᱭᱟ ᱤᱱᱰᱤᱭᱟᱱ ᱦᱳᱴᱮᱞ᱾ ᱟᱯᱮ ᱟᱸᱡᱚᱢ ᱟᱠᱟᱫ ᱯᱮ, ᱚᱠᱚᱭ ᱠᱚ ᱠᱳᱞᱠᱟᱛᱟ ᱨᱮ ᱛᱟᱦᱮᱱ ᱜᱮᱭᱟ ᱯᱮ, ᱡᱚᱛᱚ ᱦᱚᱲ ᱵᱟᱲᱟᱭ ᱜᱮᱭᱟ ᱠᱚ, ᱯᱨᱟᱭ ᱛᱚ ᱩᱲᱤᱥᱥᱟ ᱨᱮᱦᱚᱸ ᱢᱮᱛᱟ ᱟᱠᱟᱫᱤᱧᱟ ᱠᱚ ᱡᱮ ᱤᱱᱰᱤᱭᱟᱱ ᱦᱳᱴᱮᱞ ᱢᱤᱫᱴᱤᱡ ᱯᱷᱮᱢᱟᱥ ᱜᱮᱭᱟ᱾ ᱛᱮᱦᱮᱧ ᱫᱚ ᱚᱸᱰᱮ ᱜᱮ ᱯᱞᱟᱱ ᱟᱠᱟᱫ ᱞᱮ᱾ ᱟᱨ ᱟᱹᱞᱤᱧ ᱦᱚᱸ, ᱤᱧ ᱢᱟ ᱵᱟᱝ ᱵᱟᱲᱟᱭ ᱜᱤᱧ, ᱱᱩᱭ ᱦᱚᱸ ᱵᱟᱭ ᱪᱟᱞᱟᱣ ᱟᱠᱟᱱᱟ, ᱚᱠᱚᱭ ᱦᱚᱸ, ᱥᱣᱟᱜᱤ ᱦᱚᱸ ᱵᱟᱭ ᱪᱟᱞᱟᱣ ᱟᱠᱟᱱᱟ᱾ ᱛᱚ ᱡᱷᱚᱛᱚ ᱦᱚᱲ ᱜᱮ ᱪᱟᱞᱟᱜ ᱟᱞᱮ, ᱚᱸᱰᱮ ᱜᱮ ᱡᱚᱢᱟᱞᱮ, ᱛᱚ ᱚᱸᱰᱮ ᱜᱮ ᱯᱩᱨᱟᱹ ᱯᱷᱩᱰ ᱨᱤᱵᱷᱤᱭᱩ ᱮᱢᱟ ᱯᱮᱭᱟᱞᱮ᱾ ᱛᱚ ᱪᱚᱞᱚ ᱥᱟᱶᱛᱮ᱾ ᱛᱚ ᱥᱮᱴᱮᱨ ᱟᱠᱟᱱᱟᱞᱮ ᱤᱱᱰᱤᱭᱟᱱ ᱦᱳᱴᱮᱞ ᱨᱮᱜᱮ᱾ ᱟᱨ ᱱᱤᱛᱚᱜ ᱟᱞᱮ ᱞᱤᱰᱟᱨ ᱛᱟᱞᱮ ᱚᱰᱟᱨᱮᱜᱼᱟ, ᱩᱱᱤ ᱢᱮᱱᱩ ᱧᱮᱞ ᱞᱟᱹᱜᱤᱫ᱾ ᱟᱨ ᱤᱧ ᱢᱟ ᱵᱟᱝ ᱵᱟᱲᱟᱭᱟᱹᱧ, ᱱᱩᱠᱩ ᱜᱮ ᱢᱮᱛᱟ ᱟᱹᱜᱩ ᱠᱟᱹᱫᱤᱧᱟ ᱠᱚ ᱱᱟᱦᱟᱜ, ᱮᱠᱥᱯᱤᱨᱤᱭᱮᱱᱥ ᱯᱚᱨᱮ ᱱᱟᱦᱟᱜ ᱞᱟᱹᱭ ᱟᱯᱮᱭᱟᱹᱧ ᱱᱟᱦᱟᱜ᱾ ᱵᱤᱨᱭᱟᱱᱤ ᱜᱮ ᱡᱚᱢᱟᱵᱚᱱ ᱱᱚᱰᱮ, ᱡᱩᱫᱤ ᱵᱤᱨᱭᱟᱱᱤ ᱵᱮᱥ ᱜᱮᱭᱟ ᱛᱚ᱾ ᱦᱳᱭ᱾ ᱛᱟᱱᱫᱩᱨᱤ᱾ ᱟᱢ ᱫᱚ ᱪᱮᱫ ᱡᱚᱢᱟᱢ? ᱫᱟᱜ ᱧᱩᱭ ᱢᱮ᱾ ᱤᱧ ᱫᱚ ᱫᱟᱠᱟᱧ ᱡᱚᱢᱟ᱾ ᱫᱟᱠᱟᱢ ᱡᱚᱢᱟ? ᱫᱟᱠᱟ ᱦᱚᱸ ᱢᱮᱱᱟᱜ ᱜᱮᱭᱟ, ᱟᱞᱚᱢ ᱴᱮᱱᱥᱚᱱᱚᱜᱼᱟ᱾ ᱢᱮᱱᱠᱷᱟᱱ ᱱᱩᱠᱩ ᱥᱟᱱᱛᱟᱲ ᱫᱟᱠᱟ ᱜᱮ ᱡᱚᱢᱟ ᱠᱚ ᱡᱟᱦᱟᱸ ᱪᱟᱞᱟᱜ ᱟᱠᱚ᱾ ᱟᱨ ᱱᱩᱭ ᱫᱚ, ᱟᱢ ᱫᱚ ᱪᱮᱫ ᱡᱚᱢᱟᱢ? ᱵᱤᱨᱭᱟᱱᱤ ᱥᱮ ᱚᱵভিᱭᱟᱥᱞᱤ᱾ ᱱᱩᱭ ᱟᱹᱰᱤ ᱫᱤᱱ ᱠᱷᱚᱱ ᱜᱮ ᱞᱟᱹᱭᱮᱫ ᱛᱟᱦᱮᱱᱟ, "ᱵᱤᱨᱭᱟᱱᱤ ᱡᱚᱢᱟ, ᱵᱤᱨᱭᱟᱱᱤ ᱡᱚᱢᱟ᱾" ᱪᱚᱞᱚ ᱛᱚᱵᱮ᱾ 100᱾ ᱛᱚ ᱯᱷᱟᱭᱱᱟᱞᱤ ᱦᱮᱡ ᱥᱮᱴᱮᱨ ᱟᱠᱟᱱᱟ᱾ ᱟᱨ ᱱᱩᱠᱩ ᱫᱚ ᱯᱩᱨᱟᱹ ᱨᱟᱴ ᱯᱟᱴ ᱡᱚᱢ ᱪᱷᱩᱴᱟᱹᱣ ᱠᱟᱱᱟ ᱠᱚ᱾ ᱟᱨ ᱱᱚᱜᱼᱚᱭ ᱢᱟᱴᱚᱱ ᱨᱮᱱᱟᱜ ᱦᱟᱛᱟᱣ ᱠᱟᱹᱧ, ᱢᱟᱴᱚᱱ ᱵᱤᱨᱭᱟᱱᱤ, ᱱᱩᱭ ᱫᱚ ᱪᱤᱠᱮᱱ ᱵᱤᱨᱭᱟᱱᱤ, ᱡᱷᱚᱛᱚ ᱪᱤᱠᱮᱱ ᱯᱮᱴᱤ, ᱤᱧ ᱫᱚ ᱢᱟᱴᱚᱱ᱾ ᱱᱤᱱᱟᱹ ᱞᱟᱠᱟ ᱮᱢ ᱦᱚᱸ ᱵᱟᱭ ᱮᱢᱚᱜ ᱠᱟᱱᱟ᱾ ᱤᱧ ᱢᱟ ᱡᱚᱢ ᱟᱠᱟᱹᱧ, ᱤᱧ ᱢᱟ ᱪᱮᱫ ᱫᱚ ᱵᱟᱝ ᱞᱟᱹᱭ, ᱥᱳᱱᱟ ᱜᱮ ᱡᱚᱢ ᱠᱟᱛᱮ ᱞᱟᱹᱭᱟᱭ ᱡᱮ ᱩᱲᱤᱥᱥᱟ ᱠᱷᱚᱱ ᱯᱷᱟᱨᱟᱠ ᱜᱮᱭᱟ ᱥᱮ ᱵᱟᱝ᱾ ᱨᱟᱭᱛᱟ ᱟᱨ ᱢᱚᱥᱞᱟ ᱜᱮ ᱵᱟᱹᱪᱩᱜ᱾ ᱜᱚᱦᱚᱲ ᱢᱮᱥᱮ, ᱥᱤᱨᱩᱵ ᱢᱮ᱾ ᱱᱩᱭ ᱜᱮ ᱥᱚᱠᱛᱚ ᱡᱚᱢ ᱟᱠᱟᱫ᱾ ᱟᱞᱮ ᱫᱚ ᱵᱟᱹᱪᱩᱜ, ᱟᱞᱮ ᱫᱚ ᱠᱷᱟᱹᱞᱤ ᱠᱷᱟᱹᱞᱤ ᱡᱚᱢ ᱟᱠᱟᱫ ᱞᱮ᱾ ᱟᱨ ᱱᱩᱭ ᱢᱤᱫᱴᱤᱡ, ᱱᱩᱭ ᱟᱨ ᱱᱩᱭ᱾ ᱟᱹᱞᱤᱧ ᱢᱟ ᱛᱟᱹᱞᱤᱧ ᱫᱚ ᱠᱷᱟᱹᱞᱤ ᱵᱮᱠᱟᱨ ᱜᱮ ᱦᱮᱡ ᱟᱠᱟᱱᱟᱞᱤᱧ᱾ ᱟᱨ ᱱᱩᱠᱤᱱ ᱵᱟᱨ ᱦᱚᱲ ᱫᱚ ᱯᱩᱨᱟᱹ ᱢᱟᱱᱮ ᱤᱧ ᱫᱚ ᱵᱟᱨ ᱯᱞᱮᱴ᱾ ᱮᱠᱪᱩᱭᱮᱞᱤ ᱰᱟᱭᱮᱴᱤᱝ ᱮᱫ ᱛᱟᱦᱮᱱᱟᱹᱧ ᱛᱚ, ᱟᱹᱰᱤ ᱫᱤᱱ ᱠᱷᱚᱱ ᱵᱟᱝ ᱡᱚᱢ ᱫᱟᱲᱮᱭᱟᱜ ᱠᱟᱱ ᱛᱟᱦᱮᱱᱟᱹᱧ, ᱛᱮᱦᱮᱧ ᱯᱩᱨᱟᱹ ᱜᱚᱦᱚᱲ ᱠᱟᱛᱮ ᱡᱚᱢ ᱟᱠᱟᱫᱟᱹᱧ᱾ ᱱᱚᱜᱼᱚ ᱱᱟ ᱫᱚ ᱰᱟᱭᱮᱴ ᱞᱟᱹᱭᱟ ᱠᱚ᱾ ᱯᱩᱨᱟᱹ ᱢᱤᱫ ᱪᱟᱸᱫᱚ ᱨᱮᱱᱟᱜ ᱠᱚᱴᱟ ᱯᱩᱨᱟᱹᱣ ᱠᱮᱜᱼᱟ ᱵᱤᱱ, ᱵᱟᱰᱟᱭ ᱵᱤᱱ? ᱟᱹᱰᱤ ᱫᱤᱱ ᱫᱷᱚᱨᱮ ᱵᱟᱝ ᱡᱚᱢ ᱦᱩᱭ ᱠᱟᱱᱟ ᱛᱚ᱾ ᱱᱚᱰᱮ ᱠᱷᱚᱱ ᱥᱮᱱ ᱯᱚᱨᱮ ᱢᱟ ᱰᱟᱭᱮᱴ᱾ ᱥᱮᱱ ᱯᱚᱨᱮ ᱠᱷᱟᱱ ᱜᱮ ᱰᱟᱭᱮᱴ᱾ ᱵᱟᱝ, ᱟᱞᱚᱢ ᱰᱟᱭᱮᱴ᱾ ᱵᱟᱝ, ᱥᱮᱱ ᱯᱚᱨᱮ ᱰᱟᱭᱮᱴ᱾ ᱛᱚ ᱱᱚᱣᱟ ᱫᱚ ᱪᱤᱴ ᱢᱤᱞ᱾ ᱱᱤᱛᱚᱜ ᱟᱨ ᱪᱮᱫ ᱚᱰᱟᱨ ᱟᱠᱟᱫ? ᱞᱟᱹᱭ ᱢᱮ᱾ ᱱᱤᱛᱚᱜ ᱪᱮᱫ ᱚᱰᱟᱨ ᱟᱠᱟᱫ? ᱱᱤᱛᱚᱜ ᱰᱨᱤᱝᱠᱥ ᱚᱰᱟᱨ ᱟᱠᱟᱫ ᱤᱧ, ᱦᱤᱡᱩᱜ ᱠᱟᱱᱟ ᱱᱟᱜ᱾ ᱚᱲᱟᱜ ᱨᱮ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ, ᱟᱨ ᱟᱞᱮ ᱢᱟ ᱦᱟᱸᱰᱮ ᱠᱷᱚᱱ ᱡᱚᱢ ᱠᱟᱛᱮ ᱦᱮᱡ ᱠᱟᱱᱟᱞᱮ, ᱟᱨ ᱱᱚᱜᱼᱚᱭ ᱵᱟᱯᱤ ᱞᱟᱹᱜᱤᱫ ᱟᱹᱜᱩ ᱛᱟᱨᱟ ᱟᱠᱟᱫ ᱞᱮ᱾ ᱵᱟᱯᱤ ᱱᱤᱛᱚᱜ ᱵᱤᱨᱭᱟᱱᱤ ᱡᱚᱢᱮᱜᱼᱟ, ᱟᱨ ᱵᱟᱹᱵᱩ ᱞᱟᱹᱜᱤᱫ ᱫᱚ? ᱵᱟᱹᱵᱩ ᱞᱟᱹᱜᱤᱫ ᱫᱚ ᱦᱟᱱᱮ ᱠᱟᱱᱟ᱾ ᱚ, ᱟᱨ ᱵᱟᱹᱵᱩ ᱞᱟᱹᱜᱤᱫ ᱫᱚ ᱟᱵᱟᱨ ᱢᱮᱱᱟᱜ ᱜᱮᱭᱟ᱾ ᱟᱢ ᱛᱤᱨᱮ ᱡᱚᱢᱟᱢ? ᱯᱚᱨᱮ ᱛᱮ, ᱯᱚᱨᱮ ᱛᱮ᱾ ᱟᱨ ᱦᱳᱭ, ᱵᱟᱯᱤ ᱫᱚ ᱱᱚᱰᱮ ᱡᱚᱢᱮᱜᱼᱟᱭ, ᱟᱨ ᱢᱤᱫᱴᱟᱝ ᱡᱤᱱᱤᱥ ᱫᱮᱠᱷᱟᱭ ᱯᱮ᱾ ᱱᱩᱠᱤᱱ ᱡᱚᱢ ᱢᱟᱥᱟᱡᱽ ᱪᱟᱹᱞᱩ ᱠᱟᱱᱟ? ᱦᱮᱸ᱾ ᱚ, ᱟᱪᱪᱷᱟ᱾ ᱞᱟᱸᱜᱟ ᱠᱟᱱᱟᱭ ᱥᱮ? ᱟᱪᱪᱷᱟ᱾ ᱩᱱᱤ ᱫᱟᱜ ᱠᱚ ᱮᱢᱟᱫᱤᱧᱟ, ᱞᱚᱞᱚ ᱫᱟᱜ ᱠᱚ, ᱞᱟᱹᱭ ᱠᱮᱫ ᱛᱤᱧᱟ, ᱫᱟᱜ ᱠᱚ ᱮᱢᱟᱢ ᱠᱟᱹᱱᱟᱹᱧ᱾ दाल में कुछ काला लग रहा है। ᱪᱮᱫ? ᱪᱮᱫᱟᱜ? ᱵᱟᱝ ᱢᱟᱥᱟᱡᱽ ᱫᱟᱲᱮᱭᱟᱜ? ᱪᱮᱫ ᱦᱩᱭᱱᱟ? ᱤᱭᱟᱹ ᱱᱤ᱾ ᱵᱚᱫᱢᱟᱥ, ᱦᱮᱸ? ᱦᱮᱸ᱾ ᱥᱤ ᱜᱚᱥᱚ ᱡᱮ ᱠᱟᱱᱟ᱾ ᱦᱳᱭ, ᱚᱱᱟ ᱱᱚᱣᱟ ᱫᱚ ᱥᱤ ᱜᱚᱥᱮ᱾ ᱱᱚᱣᱟ ᱫᱚ ᱥᱤ ᱜᱚᱥᱮ᱾ ᱮ, ᱟᱢ ᱫᱚ ᱥᱤ ᱜᱚᱥᱮ ᱡᱮ᱾ ᱥᱟᱞᱤ ᱜᱮ ᱮᱠᱴᱩ᱾ ᱟᱪᱪᱷᱟ, ᱴᱷᱤᱠ ᱜᱮᱭᱟ ᱛᱚᱵᱮ᱾ ᱵᱟᱡᱟᱣ ᱵᱟᱡᱟᱭᱟ? ᱦᱮᱸ᱾ ᱥᱟᱹᱨᱤ ᱠᱟᱛᱷᱟ ᱞᱟᱹᱭ ᱢᱮ, ᱥᱤ ᱦᱩᱭ ᱠᱟᱱᱟ᱾ ᱛᱮᱦᱮᱧ ᱫᱚ ᱤᱧ ᱯᱟᱥᱮ ᱨᱮ ᱟᱞᱚᱢ ᱡᱟᱹᱯᱤᱫᱟ᱾ ᱱᱩᱭᱟᱜ ᱵᱚᱦᱚᱜ ᱨᱮ ᱮᱢ ᱠᱚᱣᱟᱢ, ᱦᱮᱸ? ᱵᱟᱝ, ᱵᱟᱝ, ᱦᱚᱞᱟ ᱢᱟ ᱡᱟᱹᱯᱤᱫ ᱟᱠᱟᱫ᱾ ᱚᱱᱟ ᱠᱷᱟᱹᱛᱤᱨ ᱵᱟᱵᱟ ᱫᱤᱧ ᱠᱟᱱ ᱛᱟᱦᱮᱸᱫ᱾ ᱳ, ᱞᱟᱹᱭ ᱠᱮᱫ ᱠᱷᱟᱱ ᱫᱚ ᱵᱟᱵᱟ ᱮᱦᱚᱵ ᱟᱫᱮᱭᱟ᱾ ᱤᱧᱟᱹᱜ ᱵᱚᱦᱚᱜ ᱨᱮ ᱡᱩᱫᱤ ᱢᱤᱫᱴᱟᱝ ᱩᱰᱩᱠ ᱫᱟᱲᱮᱭᱟᱜᱼᱟᱢ, 500 ᱴᱟᱠᱟ᱾ ᱟᱢ ᱠᱷᱚᱱ, ᱟᱢ ᱥᱟᱞᱟᱜ ᱡᱟᱹᱯᱤᱫ ᱯᱚᱨ ᱠᱷᱚᱱ ᱜᱮ ᱠᱤᱱᱛᱩ ᱠᱷᱩᱵ ᱵᱟᱵᱟ ᱫᱤᱧ ᱠᱟᱱᱟ᱾ ᱠᱮᱢᱮᱨᱟ ᱥᱟᱵ ᱢᱮ, ᱱᱤᱛᱚᱜ ᱜᱮ ᱢᱤᱫᱴᱮᱡ ᱚᱰᱚᱠ ᱠᱟᱛᱮ ᱫᱮᱠᱷᱟᱭ᱾ ᱦᱮᱸ, ᱱᱤᱛᱚᱜ ᱜᱮ ᱡᱩᱫᱤ ᱢᱤᱫᱴᱟᱝ ᱩᱰᱩᱠ ᱫᱟᱲᱮᱭᱟᱜᱼᱟᱢ, 500 ᱴᱟᱠᱟ ᱮᱢᱟᱢᱟ᱾ ᱴᱷᱤᱠ ᱜᱮᱭᱟ᱾ ᱪᱮᱫ? ᱟᱨᱮ, ᱩᱱᱤᱭᱟᱜ ᱛᱤ ᱧᱮᱞᱮᱫ ᱛᱟᱦᱮᱱᱤᱧ, ᱟᱡᱟᱜ ᱨᱮᱠᱷᱟ᱾ ᱛᱚ ᱪᱚᱞᱚ ᱴᱷᱤᱠ ᱜᱮᱭᱟ, ᱱᱩᱭ ᱢᱟᱥᱟᱡᱽ ᱮᱢᱮ ᱵᱮᱥ ᱞᱮᱠᱟ, ᱟᱹᱰᱤ ᱜᱟᱱ ᱞᱟᱸᱜᱟ ᱪᱟᱵᱟ ᱟᱠᱟᱱᱟᱭ, ᱜᱟᱯᱟ ᱜᱮ ᱱᱩᱭ ᱨᱩᱣᱟᱹᱲᱟᱭ ᱱᱟᱦᱟᱜ᱾ ᱟᱨ ᱟᱞᱮ ᱦᱚᱸ ᱦᱚᱦᱚ ᱞᱮᱫᱤᱧ ᱢᱩᱵᱷᱤ ᱧᱮᱞ ᱞᱟᱹᱜᱤᱫ᱾ ᱦᱳᱭ, ᱚᱠᱟᱭ? ᱦᱳᱭ᱾ ᱛᱚ ᱦᱚᱦᱚ ᱞᱮᱫᱮᱭᱟᱞᱤᱧ ᱱᱩᱭ, ᱦᱚᱦᱚ ᱞᱮᱫᱮ ᱛᱟᱦᱮᱱᱟᱞᱤᱧ ᱱᱩᱭ, ᱢᱩᱵᱷᱤ ᱵᱮᱥ ᱞᱮᱠᱟ ᱜᱮ ᱧᱮᱞ ᱵᱟᱲᱟ ᱠᱮᱜᱼᱟ ᱞᱮ᱾ ᱱᱤᱛᱚᱜ ᱨᱩᱣᱟᱹᱲ ᱟᱠᱟᱱᱟᱞᱮ, ᱮᱠᱫᱚᱢ ᱥᱮᱛᱟᱜ ᱨᱮ ᱥᱮᱱ ᱦᱩᱭ ᱞᱮᱱᱟ᱾ ᱛᱤᱱᱟᱹᱜ ᱵᱟᱡᱮ ᱨᱮ? 7:30 ᱨᱮ ᱚᱰᱚᱠ ᱟᱠᱟᱱᱟᱞᱮ᱾ 7:30 ᱨᱮ ᱚᱰᱚᱠ ᱟᱠᱟᱱᱟᱞᱮ, ᱱᱤᱛᱚᱜ 10ᱴᱟ ᱜᱟᱱ ᱵᱟᱡᱟᱜ ᱠᱟᱱᱟ, ᱢᱟᱱᱮ ᱵᱷᱟᱹᱵᱤ ᱫᱟᱲᱮᱭᱟᱜ ᱠᱟᱱᱟ ᱯᱮ ᱛᱤᱱᱟᱹᱜ ᱜᱷᱟᱹᱲᱤ ᱴᱟᱭᱤᱢ ᱥᱯᱮᱱᱰ ᱟᱠᱟᱱᱟᱞᱮ ᱵᱟᱦᱟᱨᱮ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱱᱚᱝᱠᱟ ᱜᱮ ᱛᱟᱦᱮᱸ ᱞᱮᱱᱟ᱾ ᱛᱚ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱜᱟᱯᱟ ᱱᱮᱠᱥᱴ ᱵᱷᱤᱰᱤᱭᱳ ᱨᱮ᱾ ᱫᱮᱠᱷᱟ ᱵᱚᱱ᱾ ᱴᱟᱴᱟ᱾ ᱵᱟᱭ ᱵᱟᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾